ᱵᱟᱫᱮ ᱵᱟᱭᱟᱲ ᱵᱟᱞᱮ ᱜᱟᱹᱪᱷᱤ ᱯᱩᱨᱣᱟᱭ ᱦᱚᱭᱟ ᱞᱟᱭ ᱞᱟᱭ᱾ ᱵᱟᱫᱮ ᱵᱟᱭᱟᱲ ᱵᱟᱞᱮ ᱜᱟᱹᱪᱷᱤ ᱯᱩᱨᱣᱟᱭ ᱦᱚᱭᱟ ᱞᱟᱭ ᱞᱟᱭ᱾ ᱦᱚᱯᱚᱱ ᱢᱟᱹᱭᱟ ᱨᱚᱦᱚᱭ ᱦᱩᱲᱩ ᱪᱟᱣᱞᱮ ᱜᱮᱞᱮ ᱮᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱪᱮᱫᱟᱜ ᱥᱮ ᱛᱮᱦᱮᱧ ᱠᱷᱚᱱ ᱟᱞᱮ ᱦᱩᱲᱩ ᱨᱚᱦᱚᱭ ᱞᱮ ᱮᱦᱚᱵ ᱮᱱᱟ᱾ ᱱᱚᱣᱟ 2026 ᱨᱮ ᱛᱮᱦᱮᱧ ᱦᱚᱸ ᱮᱦᱚᱵ ᱫᱤᱱ ᱠᱟᱱ ᱛᱟᱞᱮᱭᱟ ᱦᱩᱲᱩ ᱨᱚᱦᱚᱭ ᱨᱮᱭᱟᱜ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱜᱟᱹᱪᱷᱤ ᱛᱩᱫ ᱴᱷᱤᱠ ᱮᱫᱟ ᱠᱚ᱾ ᱟᱨ ᱜᱟᱹᱪᱷᱤ ᱛᱩᱫ ᱠᱟᱛᱮ ᱱᱤᱛᱚᱜ ᱫᱚ 1 ᱵᱟᱡᱟᱣ ᱠᱟᱱᱟ, ᱚᱱᱟᱛᱮ ᱚᱲᱟᱜ ᱛᱮᱠᱚ ᱪᱟᱞᱟᱣ ᱮᱱᱟ᱾ ᱟᱫᱚ ᱱᱚᱣᱟ ᱜᱤᱧ ᱵᱟᱲᱟᱭ ᱦᱚᱪᱚ ᱵᱚᱱᱟ, ᱡᱟᱦᱟᱸ ᱫᱚ ᱟᱵᱚ ᱱᱤᱛᱚᱜ ᱟᱹᱰᱤ ᱨᱟᱹᱥᱠᱟᱹ ᱵᱩᱡᱷᱟᱹᱜ ᱠᱟᱱᱟ ᱢᱚᱱᱮ ᱨᱮ, ᱥᱮ ᱠᱩᱥᱤ ᱵᱩᱡᱷᱟᱹᱜ ᱠᱟᱱᱟ᱾ ᱪᱮᱫᱟᱜ ᱥᱮ ᱟᱵᱚ ᱦᱩᱲᱩ ᱵᱚᱱ ᱨᱚᱦᱚᱭ ᱞᱮᱠᱷᱟᱡ ᱟᱨ ᱦᱩᱲᱩ ᱦᱩᱭ ᱞᱮᱱ ᱠᱷᱟᱡ ᱟᱹᱰᱤ ᱟᱵᱚ ᱥᱩᱵᱤᱥᱛᱟ ᱵᱚᱱ ᱧᱟᱢ ᱧᱚᱜ ᱮᱫ ᱠᱟᱱᱟ᱾ ᱡᱟᱦᱟᱸ ᱫᱚ ᱦᱩᱲᱩ ᱪᱟᱣᱞᱮ ᱵᱟᱝ ᱛᱟᱦᱮᱱ ᱠᱷᱟᱡ, ᱦᱩᱲᱩ ᱵᱟᱝ ᱛᱟᱦᱮᱱ ᱠᱷᱟᱡ, ᱪᱟᱣᱞᱮ ᱵᱟᱝ ᱛᱟᱦᱮᱱ ᱠᱷᱟᱡ, ᱟᱵᱚ ᱟᱹᱰᱤ ᱠᱚᱥᱴᱚ ᱠᱟᱛᱮ, ᱫᱤᱱ ᱢᱟᱱ ᱠᱷᱟᱴᱟᱣ ᱠᱟᱛᱮ, ᱡᱟᱦᱟᱸ ᱫᱚ ᱞᱮᱵᱚᱨ ᱠᱟᱹᱢᱤ ᱠᱷᱟᱴᱟᱣ ᱠᱟᱛᱮ ᱟᱵᱚ ᱚᱱᱟ ᱦᱩᱲᱩ ᱪᱟᱣᱞᱮ ᱤᱱᱛᱮᱡᱟᱢ ᱞᱟᱹᱜᱤᱫ ᱥᱮ ᱪᱟᱣᱞᱮ ᱦᱟᱛᱟᱣ ᱟᱹᱜᱩ ᱞᱟᱹᱜᱤᱫ, ᱫᱟᱠᱟᱭ ᱞᱟᱹᱜᱤᱫ ᱛᱮ, ᱟᱵᱚᱣᱟᱜ ᱡᱤᱣᱤ ᱟᱹᱥᱩᱞ ᱫᱚᱦᱚᱭ ᱞᱟᱹᱜᱤᱫ ᱛᱮ, ᱚᱱᱟᱛᱮ ᱟᱵᱚ ᱫᱤᱱ ᱵᱷᱟᱹᱨᱤ ᱠᱷᱟᱴᱟᱜ ᱞᱟᱜᱟᱣ ᱵᱚᱱ ᱠᱟᱱᱟ᱾ ᱟᱨ ᱢᱮᱱᱠᱷᱟᱱ ᱛᱚ ᱟᱵᱚ ᱦᱩᱲᱩ ᱵᱚᱱ ᱨᱚᱦᱚᱭ ᱞᱮᱠᱷᱟᱱ ᱟᱹᱰᱤ ᱠᱩᱥᱤ ᱛᱮ, ᱨᱟᱹᱥᱠᱟᱹ ᱛᱮ, ᱵᱚᱞᱮ ᱟᱹᱰᱤ ᱞᱮᱵᱚᱨ ᱠᱟᱹᱢᱤ ᱠᱷᱚᱡ ᱛᱷᱚᱲᱟ ᱜᱟᱱ ᱢᱚᱡᱽ ᱧᱚᱜ ᱠᱟᱛᱮ ᱨᱟᱹᱥᱠᱟᱹ ᱛᱮᱵᱚᱱ ᱛᱟᱦᱮᱱ ᱠᱟᱱᱟ, ᱡᱟᱦᱟᱸ ᱫᱚ ᱦᱩᱲᱩ ᱪᱟᱣᱞᱮ ᱦᱩᱭ ᱞᱮᱱᱠᱷᱟᱱ᱾ ᱚᱱᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱡᱟᱦᱟᱸ ᱫᱚ ᱦᱩᱲᱩ ᱨᱚᱦᱚᱭ ᱮᱦᱚᱵ ᱠᱟᱛᱮ᱾ ᱛᱚ ᱜᱟᱛᱮ ᱠᱚ, ᱱᱚᱰᱮ ᱧᱮᱞ ᱦᱚᱪᱚ ᱵᱚᱱᱟ, ᱱᱚᱰᱮ ᱟᱞᱮ ᱦᱩᱲᱩ ᱞᱮ ᱜᱟᱹᱪᱷᱤ ᱠᱚ ᱛᱩᱫ ᱴᱷᱤᱠ ᱠᱟᱜ ᱛᱟᱞᱮᱭᱟ᱾ ᱤᱥᱠᱮ ᱵᱟᱫ ᱤᱧ ᱪᱟᱞᱟᱜᱼᱟ ᱱᱤᱛᱚᱜ ᱫᱚ ᱚᱱᱟ ᱟᱞᱮᱭᱟᱜ ᱞᱚᱥᱚᱫ ᱠᱷᱮᱛ ᱨᱮ, ᱚᱸᱰᱮ ᱜᱟᱹᱪᱷᱤᱧ ᱪᱟᱞᱟᱣ ᱦᱚᱴᱚ ᱠᱟᱜᱼᱟ᱾ ᱜᱟᱹᱪᱷᱤ ᱪᱟᱞᱟᱣ ᱦᱚᱴᱚ ᱠᱟᱛᱮ ᱩᱱᱠᱩ ᱠᱚ ᱦᱤᱡᱩᱜᱼᱟ ᱦᱟᱸᱜ ᱫᱟᱠᱟ ᱡᱚᱢ ᱠᱟᱛᱮ ᱵᱟᱫ, ᱤᱥᱠᱮ ᱵᱟᱫ ᱡᱤᱨᱟᱹᱣ ᱵᱟᱲᱟ ᱠᱟᱛᱮ ᱤᱥᱠᱮ ᱵᱟᱫ ᱦᱟᱸᱜ ᱠᱚ ᱨᱚᱦᱚᱭᱟ᱾ ᱪᱮᱫᱟᱜ ᱥᱮ ᱜᱟᱹᱪᱷᱤ ᱫᱚ ᱯᱟᱥᱮᱡ ᱦᱩᱭ ᱞᱮᱠᱟ, ᱟᱨ ᱛᱷᱚᱲᱟ ᱛᱷᱚᱲᱤ ᱜᱷᱟᱴᱟᱜ ᱠᱷᱟᱡ ᱟᱨ ᱠᱚ ᱛᱩᱫ ᱡᱩᱴᱤᱭᱟ, ᱛᱩᱫ ᱡᱩᱴᱤᱜᱟ ᱦᱟᱸᱜ᱾ ᱛᱚ ᱧᱮᱞ ᱫᱟᱲᱮᱭᱟᱜ ᱠᱟᱱᱟ ᱯᱮ᱾ ᱛᱚ ᱪᱚᱞᱚ, ᱜᱟᱹᱪᱷᱤᱧ ᱪᱟᱞᱟᱣ ᱠᱟᱜ ᱞᱮᱜᱮ, ᱤᱥᱠᱮ ᱵᱟᱫ ᱵᱚᱱ ᱧᱮᱞᱟ, ᱪᱮᱫᱟᱜ ᱥᱮ ᱤᱧ ᱢᱚᱛᱚ ᱜᱤᱭᱟᱹᱧ, ᱵᱷᱤᱰᱤᱭᱳ ᱵᱟᱹᱧ ᱩᱫᱩᱜ ᱫᱟᱲᱮᱭᱟᱵᱚᱱᱟ ᱦᱟᱸᱜ᱾ ᱚᱱᱟᱛᱮ ᱪᱚᱞᱚ ᱜᱟᱹᱪᱷᱤ ᱵᱚᱱ ᱪᱟᱞᱟᱣ ᱠᱟᱜ ᱞᱮᱜᱮ᱾ ᱱᱤᱛᱚᱜ ᱯᱮ ᱧᱮᱞ ᱫᱟᱲᱮᱭᱟᱜ ᱠᱟᱱᱟ, ᱛᱚ ᱜᱟᱹᱪᱷᱤᱧ ᱟᱹᱜᱩ ᱴᱷᱤᱠ ᱠᱮᱫᱟ, ᱟᱨ ᱜᱟᱹᱪᱷᱤ ᱟᱹᱜᱩ ᱠᱟᱛᱮ ᱧᱮᱞ ᱦᱚᱪᱚᱭᱮᱫ ᱵᱚᱱᱟ ᱱᱚᱰᱮ ᱠᱷᱮᱛ ᱤᱧ ᱟᱹᱜᱩ ᱴᱷᱤᱠ ᱠᱮᱫᱟ, ᱟᱨ ᱠᱷᱮᱛ ᱨᱮ ᱱᱚᱜᱼᱚᱭ ᱤᱧ ᱪᱟᱞᱟᱣᱮᱫ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱠᱷᱮᱛ ᱨᱮᱧ ᱪᱟᱞᱟᱣ ᱯᱩᱨᱟᱹᱣ ᱠᱮᱫᱟ᱾ ᱚᱸᱰᱮ ᱜᱚᱴᱟ ᱠᱷᱮᱛ ᱤᱧ ᱪᱟᱞᱟᱣ ᱴᱷᱤᱠ ᱠᱮᱫᱟ᱾ ᱤᱥᱠᱮ ᱵᱟᱫ ᱫᱚ ᱨᱚᱦᱚᱭ ᱠᱚ ᱦᱤᱡᱩᱜᱼᱟ, ᱤᱥᱠᱮ ᱠᱚ ᱨᱚᱦᱚᱭᱟ, ᱟᱨ ᱡᱩᱫᱤ ᱜᱷᱟᱴᱟᱜ ᱠᱷᱟᱡ ᱠᱚ ᱟᱹᱜᱩᱭᱟ ᱦᱟᱸᱜ᱾ ᱛᱚ ᱜᱟᱛᱮ ᱠᱚ, ᱧᱮᱞ ᱦᱚᱪᱚ ᱵᱚᱱᱟ ᱡᱟᱦᱟᱸ ᱫᱚ ᱱᱤᱛᱚᱜ ᱟᱞᱮ ᱵᱟᱹᱭᱦᱟᱹᱲ ᱨᱮ ᱡᱟᱦᱟᱸ ᱫᱚ ᱦᱚᱞᱟ ᱢᱟᱦᱫᱮᱨ ᱫᱟᱜ ᱧᱚᱜ ᱞᱮᱫᱟ, ᱞᱮᱠᱤᱱ ᱱᱤᱛᱚᱜ ᱫᱚ ᱨᱚᱦᱚᱲ ᱪᱟᱵᱟ ᱠᱟᱱᱟ᱾ ᱠᱷᱮᱛ ᱤᱧ ᱩᱫᱩᱜ ᱵᱚᱱᱟ ᱱᱚᱜᱼᱚᱸᱰᱮ᱾ ᱟᱨ ᱟᱞᱮ ᱡᱮᱞᱮ ᱨᱚᱦᱚᱭᱮᱫ ᱠᱟᱱ ᱦᱩᱲᱩ, ᱛᱚ ᱱᱚᱜᱼᱚᱸᱰᱮ ᱯᱟᱭᱤᱯ ᱠᱷᱚᱱ ᱫᱟᱜ ᱧᱮᱞ ᱫᱟᱲᱮᱭᱟᱜ ᱠᱟᱱᱟ ᱯᱮ, ᱡᱟᱦᱟᱸ ᱫᱚ ᱵᱳᱨᱤᱝ ᱠᱷᱚᱱ ᱫᱟᱜ ᱞᱮ ᱟᱹᱜᱩᱭᱮᱫ ᱠᱟᱱᱟ᱾ ᱚᱱᱟ ᱤᱭᱟᱹᱛᱮ ᱟᱹᱰᱤ ᱢᱩᱥᱠᱤᱞ ᱵᱩᱡᱷᱟᱹᱜ ᱠᱟᱱᱟ, ᱡᱟᱦᱟᱸ ᱫᱚ ᱥᱮᱨᱢᱟ ᱫᱟᱜ ᱟᱨ ᱱᱚᱣᱟ ᱵᱳᱨᱤᱝ ᱫᱟᱜ ᱠᱷᱚᱱ ᱟᱹᱰᱤ ᱚᱱᱛᱚᱨ ᱜᱮᱭᱟ ᱨᱚᱦᱚᱭ ᱫᱚ᱾ ᱵᱟᱲᱟᱭ ᱜᱮᱭᱟᱵᱚᱱ ᱥᱮᱨᱢᱟ ᱫᱟᱜ ᱫᱚ ᱟᱥᱮ ᱛᱟᱥᱮ ᱫᱟᱜ ᱠᱟᱱᱟ, ᱟᱨ ᱱᱚᱣᱟ ᱫᱚ ᱟᱹᱰᱤ ᱠᱤᱢᱛᱤ ᱫᱟᱜ ᱠᱟᱱᱟ, ᱡᱟᱦᱟᱸ ᱫᱚ ᱵᱳᱨᱤᱝ ᱨᱮᱭᱟᱜ ᱫᱟᱜ ᱫᱚ᱾ ᱛᱚ ᱢᱤᱫᱴᱮᱡ ᱠᱷᱮᱛ, ᱡᱮᱥᱮ ᱢᱤᱫᱴᱮᱡ ᱠᱷᱮᱛ ᱞᱮ ᱞᱚᱥᱚᱫ ᱞᱟᱦᱟᱭᱮᱫ ᱠᱟᱱᱟ, ᱞᱚᱥᱚᱫ ᱠᱟᱛᱮ ᱤᱥᱠᱮ ᱵᱟᱫ ᱚᱱᱟᱨᱮ ᱫᱟᱜ ᱞᱮ ᱟᱫᱮᱨ ᱯᱮᱨᱮᱡ ᱠᱟᱜ ᱠᱟᱱᱟ᱾ ᱤᱥᱠᱮ ᱵᱟᱫ ᱫᱚᱥᱟᱨ ᱫᱤᱱ ᱠᱷᱚᱡ ᱫᱚ ᱜᱟᱹᱪᱷᱤ ᱨᱮᱞᱮ ᱯᱮᱨᱮᱡ ᱟᱠᱟᱱᱟ, ᱟᱨ ᱜᱟᱹᱪᱷᱤ ᱨᱮ ᱯᱮᱨᱮᱡ ᱠᱟᱛᱮ ᱡᱟᱦᱟᱸ ᱫᱚ ᱜᱟᱹᱪᱷᱤ ᱞᱮ ᱛᱩᱫ ᱮᱫ ᱠᱟᱱᱟ, ᱤᱥᱠᱮ ᱵᱟᱫ ᱜᱮ ᱨᱚᱦᱚᱭ ᱦᱩᱭᱩᱜ ᱠᱟᱱᱟ᱾ ᱛᱤᱱᱟᱹᱜ ᱢᱩᱥᱠᱤᱞ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ᱾ ᱟᱨ ᱱᱚᱜᱼᱚᱭ ᱮᱴᱟᱜ ᱠᱷᱮᱛ ᱤᱧ ᱧᱮᱞ ᱵᱚᱱᱟ, ᱧᱮᱞ ᱫᱟᱲᱮᱭᱟᱜ ᱠᱟᱱᱟ ᱯᱮ ᱱᱚᱣᱟ ᱨᱮ ᱪᱮᱫ ᱫᱟᱜ ᱜᱮ ᱵᱟᱹᱱᱩᱜᱼᱟ, ᱯᱩᱨᱟᱹ ᱨᱚᱦᱚᱲ ᱜᱮ ᱢᱮᱱᱟᱜᱼᱟ᱾ ᱱᱤᱛ ᱦᱚᱸ ᱨᱚᱦᱚᱲ ᱛᱮ ᱥᱤᱭᱳᱜ ᱡᱩᱛ ᱠᱟᱱᱟ, ᱚᱱᱠᱟ ᱧᱮᱞᱚᱜ ᱠᱟᱱᱟ᱾ ᱟᱫᱚ ᱪᱚᱞᱚ